ᱡᱟᱭ ᱢᱟᱹᱥᱤ, ᱡᱚᱛᱚ ᱠᱚ ᱡᱟᱭ ᱢᱟᱹᱥᱤ᱾ ᱟᱨ ᱛᱤᱦᱤᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱧᱩᱛᱩᱢ ᱛᱮᱧ ᱟᱛᱟᱝ ᱫᱟᱨᱟᱢᱮᱫ ᱵᱚᱱ ᱠᱟᱱᱟ᱾ ᱟᱥᱚᱜ ᱠᱟᱹᱱᱟᱹᱧ ᱟᱯᱮ ᱡᱚᱛᱚ ᱢᱚᱡᱽ ᱜᱮ ᱢᱮᱱᱟᱜ ᱯᱮᱭᱟ ᱟᱨ ᱤᱥᱚᱨ ᱟᱯᱮ ᱢᱚᱡᱽ ᱜᱮ ᱫᱚᱦᱚ ᱠᱟᱜ ᱯᱮ ᱯᱮᱥᱮ᱾ ᱥᱳ, ᱚᱱᱟᱛᱮ ᱤᱥᱚᱨ ᱜᱩᱱᱢᱟᱱ ᱡᱟᱦᱟᱨ ᱮᱢᱟᱭ ᱠᱟᱱᱟ᱾ ᱟᱨ ᱛᱤᱦᱤᱧ ᱛᱚ ᱟᱯᱮ ᱴᱷᱮᱡ ᱱᱟᱣᱟ ᱠᱟᱛᱷᱟ ᱟᱱᱛᱮ, ᱤᱥᱚᱨᱟᱜ ᱠᱟᱛᱷᱟ ᱟᱱᱛᱮᱧ ᱦᱮᱡ ᱟᱠᱟᱱᱟ᱾ ᱟᱨ ᱱᱚᱣᱟ ᱠᱟᱛᱷᱟ ᱡᱤᱣᱮᱫ ᱠᱟᱛᱷᱟ ᱟᱸᱡᱚᱢ ᱟᱯᱮ, ᱡᱮᱢᱚᱱ ᱢᱚᱡᱽ ᱛᱮᱯᱮ ᱟᱸᱡᱚᱢ ᱟᱨ ᱯᱮ ᱵᱩᱡᱷᱟᱹᱣ᱾ ᱟᱨ ᱵᱟᱯᱮ ᱵᱩᱡᱷᱟᱹᱣ ᱠᱟᱜ ᱠᱷᱟᱡ ᱡᱟᱦᱟᱱᱟᱜ ᱱᱚᱣᱟ ᱠᱟᱛᱷᱟ ᱵᱟᱯᱮ ᱵᱩᱡᱷᱟᱹᱣ ᱠᱷᱟᱡ, ᱛᱚ ᱯᱮ ᱠᱩᱞᱤ ᱫᱟᱲᱮᱧᱟ ᱟᱨ ᱤᱧ ᱟᱯᱮᱧ ᱞᱟᱹᱭ ᱨᱮᱜᱮ ᱤᱧ ᱠᱩᱨᱩᱢᱩᱴᱩᱭᱟ ᱮᱱᱥᱟᱨ ᱮᱢᱟ ᱯᱮ ᱞᱟᱹᱜᱤᱫ ᱛᱮ᱾ ᱟᱨ ᱤᱥᱚᱨ ᱟᱹᱰᱤ ᱠᱟᱡᱟᱠ ᱜᱩᱱᱢᱟᱱᱟ ᱮᱢᱟᱭ ᱦᱩᱭᱩᱜ ᱡᱟᱹᱨᱩᱲᱟ, ᱪᱮᱫᱟᱜ ᱡᱮ ᱪᱟᱞᱟᱣᱮᱱ 2022 ᱥᱚᱱ ᱨᱮ ᱯᱨᱚᱵᱷᱩ ᱟᱹᱰᱤ ᱢᱚᱡᱽ ᱮ ᱫᱚᱦᱚ ᱠᱮᱫ ᱵᱚᱱᱟ, ᱟᱹᱰᱤ ᱢᱚᱡᱽ ᱮ ᱟᱹᱭᱩᱨ ᱠᱮᱫ ᱵᱚᱱᱟ᱾ ᱦᱚᱭᱛᱳ ᱚᱠᱚᱭ ᱪᱚᱝ ᱢᱩᱥᱠᱤᱞ ᱨᱮ ᱯᱟᱲᱟᱣ ᱛᱟᱦᱮᱸ ᱠᱟᱱᱟ, ᱢᱮᱱᱠᱷᱟᱱ ᱮᱱᱦᱚᱸ ᱡᱤᱣᱮᱫ ᱜᱮ ᱯᱟᱥᱮᱡ ᱢᱮᱱᱟᱜ ᱯᱮᱭᱟ ᱟᱨ ᱥᱮ ᱤᱥᱚᱨ ᱫᱚᱦᱚ ᱠᱟᱜ ᱯᱮ ᱠᱟᱨᱚᱱ ᱛᱮ ᱢᱩᱥᱠᱤᱞ ᱢᱩᱱ ᱠᱷᱚᱱ ᱵᱟᱧᱪᱟᱣ ᱟᱠᱟᱫ ᱯᱮᱭᱟ᱾ ᱚᱱᱟ ᱠᱟᱨᱚᱱ ᱛᱮ ᱤᱥᱚᱨ ᱜᱚᱱᱢᱚᱱᱟ ᱡᱟᱨᱢᱟ ᱦᱩᱭᱩᱜᱼᱟ᱾ ᱛᱤᱦᱤᱧ ᱱᱚᱣᱟ 2023 ᱵᱚᱪᱷᱚᱨ ᱨᱮ ᱛᱤᱦᱤᱧ ᱟᱵᱚ ᱢᱮᱱᱟᱜ ᱵᱚᱱ ᱟᱨ ᱱᱚᱣᱟ ᱵᱚᱪᱷᱚᱨ ᱵᱚᱱ ᱧᱮᱞ ᱛᱤᱭᱳᱜ ᱮᱫ ᱠᱟᱱ, ᱱᱚᱣᱟ ᱫᱚ ᱤᱥᱚᱨᱟᱜ ᱫᱟᱭᱟ ᱟᱨ ᱫᱩᱞᱟᱹᱲ ᱠᱟᱱᱟ᱾ ᱚᱱᱟᱛᱮ ᱤᱥᱚᱨ ᱜᱩᱱᱢᱟᱱᱟ ᱡᱚᱦᱟᱨ ᱮᱢᱟᱭ ᱦᱩᱭᱩᱜᱼᱟ᱾ ᱟᱨ ᱜᱚᱴᱟ ᱪᱟᱞᱟᱣᱟ ᱫᱤᱱ ᱠᱚᱨᱮ ᱟᱨ ᱪᱟᱞᱟᱣᱟ ᱵᱚᱪᱷᱚᱨ ᱠᱚᱨᱮ ᱤᱥᱚᱨ ᱟᱵᱚ ᱥᱚᱸᱜᱮ ᱛᱟᱦᱮᱸ ᱠᱟᱱᱟ᱾ ᱴᱷᱤᱠ ᱚᱱᱠᱟ ᱞᱮᱠᱟ ᱜᱮ ᱛᱤᱦᱤᱧ ᱱᱚᱣᱟ ᱵᱚᱪᱷᱚᱨ ᱨᱮᱦᱚᱸ ᱯᱨᱚᱵᱷᱩ ᱢᱚᱡᱽ ᱜᱮ ᱟᱹᱭᱩᱨ ᱵᱚᱱᱟ ᱟᱨ ᱤᱥᱚᱨ ᱟᱵᱚ ᱥᱚᱸᱜᱮ ᱛᱟᱦᱮᱱᱟ᱾ ᱟᱨ ᱚᱠᱚᱭ ᱪᱚᱝ ᱱᱚᱣᱟ ᱵᱚᱪᱷᱚᱨ ᱨᱮ ᱚᱠᱚᱭ ᱪᱚᱝ ᱟᱭᱢᱟ ᱡᱟᱹᱨᱩᱲᱟᱜ ᱢᱮᱱᱟᱜ ᱛᱟᱯᱮᱭᱟ, ᱚᱠᱚᱭ ᱪᱚᱝ ᱤᱥᱚᱨ ᱯᱮ ᱠᱚᱭᱮ ᱠᱟᱱᱟ ᱥᱮ ᱤᱥᱚᱨ ᱴᱷᱮᱡ ᱠᱚᱭ ᱡᱚᱝ ᱢᱮᱱᱟᱜ ᱛᱟᱯᱮᱭᱟ ᱡᱮ, "ᱯᱨᱚᱵᱷᱩ, ᱱᱚᱣᱟ ᱞᱟᱜᱟᱣᱤᱧ ᱠᱟᱱᱟ," ᱦᱚ ᱥᱮ ᱪᱮᱫ ᱪᱚᱝ, ᱢᱮᱱᱠᱷᱟᱱ ᱤᱥᱚᱨ ᱵᱟᱲᱟᱭ ᱜᱮᱭᱟ᱾ ᱵᱟᱭᱵᱮᱞ ᱮ ᱢᱮᱱᱫᱟ, "ᱟᱢ ᱚᱠᱟᱴᱟᱜ ᱮᱢ ᱦᱩᱫᱤᱥᱮᱫ ᱠᱟᱱ, ᱚᱠᱟᱢ ᱠᱚᱭᱮᱫ ᱠᱟᱱ, ᱚᱱᱟ ᱤᱧ ᱫᱚᱧ ᱵᱟᱲᱟᱭ ᱜᱮᱭᱟ᱾" ᱚᱱᱟᱛᱮ ᱟᱵᱚ ᱯᱨᱚᱵᱷᱩ ᱨᱮ ᱵᱷᱚᱨᱥᱟ ᱫᱚ ᱦᱩᱭᱩᱜᱼᱟ, ᱠᱟᱨᱚᱱ ᱩᱱᱤᱜᱮ ᱟᱵᱚᱣᱟᱜ ᱠᱟᱹᱢᱤ ᱠᱚ ᱥᱮ ᱩᱱᱤᱜᱮ ᱯᱩᱨᱟᱹᱣ ᱦᱚᱪᱚᱭ ᱛᱟᱵᱚᱱᱟ, ᱩᱱᱤᱜᱮ ᱟᱵᱚᱨᱮᱱ ᱤᱥᱚᱨ ᱜᱚᱲᱚᱭ ᱠᱟᱱ ᱛᱟᱵᱚᱱᱟ᱾ ᱩᱱᱤ ᱴᱷᱮᱱ ᱡᱤᱢᱟᱹᱜ ᱦᱩᱭᱩᱜ ᱛᱟᱵᱚᱱᱟ ᱯᱩᱨᱟᱹᱣ᱾ ᱚᱱᱠᱟᱛᱮ ᱪᱟᱞᱟᱜ ᱫᱤᱱ ᱠᱚ ᱨᱮᱭᱟᱜ ᱠᱟᱛᱷᱟ ᱠᱚ ᱥᱮ ᱪᱟᱞᱟᱜ ᱫᱤᱱ ᱠᱚ ᱨᱮᱭᱟᱜ ᱠᱟᱛᱷᱟ ᱠᱚᱦᱚᱸ ᱟᱵᱚ ᱵᱟᱝ ᱫᱤᱥᱟᱹ ᱵᱟᱲᱟᱭ ᱦᱩᱭᱩᱜᱼᱟ᱾ ᱱᱚᱰᱮ ᱟᱵᱚ ᱵᱟᱭᱵᱮᱞ ᱵᱚᱱ ᱧᱮᱞ ᱫᱟᱲᱮᱭᱟᱜ ᱠᱟᱱᱟ, 2 ᱠᱚᱨᱤᱱᱛᱷᱤᱭᱟ 5 ᱨᱮᱭᱟᱜ 17 ᱨᱮ, "ᱚᱱᱟᱛᱮ ᱢᱟᱹᱥᱤ ᱨᱮ ᱡᱟᱦᱟᱸᱭ ᱢᱮᱱᱟᱭ ᱠᱷᱟᱱ, ᱩᱱᱤ ᱫᱚ ᱱᱟᱣᱟ ᱥᱤᱨᱡᱚᱱ ᱜᱮ, ᱢᱟᱨᱮᱭᱟᱜ ᱠᱚᱫᱚ ᱯᱟᱨᱚᱢ ᱪᱟᱞᱟᱣᱮᱱᱟ, ᱧᱮᱞ ᱯᱮ, ᱥᱟᱱᱟᱢᱟᱜ ᱫᱚ ᱱᱟᱣᱟ ᱟᱠᱟᱱᱟ᱾" ᱯᱨᱚᱵᱷᱩᱣᱟᱜ ᱢᱚᱦᱤᱢᱟ ᱦᱩᱭᱩᱜ ᱛᱟᱭ ᱢᱟ᱾ ᱱᱚᱰᱮ ᱢᱮᱱᱫᱟ, ᱡᱟᱦᱟᱸᱭ ᱜᱮ ᱢᱟᱹᱥᱤ ᱨᱮ ᱢᱮᱱᱟᱭ ᱠᱷᱟᱡ, ᱚᱠᱚᱭ ᱯᱨᱚᱵᱷᱩ ᱡᱤᱥᱩ ᱨᱮ ᱯᱟᱹᱛᱭᱟᱹᱣ ᱠᱟᱱ ᱠᱷᱟᱡ, ᱩᱱᱤ ᱫᱚᱭ ᱱᱟᱣᱟ ᱥᱤᱨᱡᱚᱱ ᱠᱟᱱᱟᱭ, ᱩᱱᱤ ᱫᱚ ᱱᱟᱣᱟ ᱥᱤᱨᱡᱚᱱ ᱠᱟᱱᱟᱭ᱾ ᱢᱟᱨᱮᱭᱟᱜ ᱫᱚ ᱯᱟᱨᱚᱢ ᱪᱟᱞᱟᱣᱱᱟ, ᱧᱮᱞ ᱢᱮ, ᱡᱚᱛᱚ ᱫᱚ ᱥᱟᱱᱟᱢᱟᱜ ᱫᱚ ᱱᱟᱣᱟᱭᱮᱱᱟ᱾ ᱛᱤᱱᱨᱮ ᱟᱵᱚ ᱥᱟᱹᱨᱤᱱᱟᱜ ᱵᱚᱱ ᱵᱟᱲᱟᱭᱟ, ᱛᱤᱱᱨᱮ ᱯᱨᱚᱵᱷᱩ ᱡᱤᱥᱩ ᱵᱚᱱ ᱟᱯᱱᱟᱨ ᱞᱮᱠᱟᱱ ᱟᱵᱚᱣᱟᱜ ᱡᱤᱵᱚᱱ ᱵᱚᱫᱚᱞᱚᱜ ᱠᱟᱱ ᱛᱟᱵᱚᱱᱟ, ᱟᱵᱚ ᱚᱱᱛᱚᱨ ᱯᱩᱨᱟᱹ ᱪᱮᱧᱡᱚᱜ ᱠᱟᱱ ᱛᱟᱵᱚᱱᱟ᱾ ᱟᱨ ᱩᱱᱨᱮ ᱟᱵᱚ ᱱᱟᱣᱟ ᱥᱤᱨᱡᱚᱱ ᱵᱚᱱ ᱦᱩᱭᱩᱜ ᱠᱟᱱᱟ᱾ ᱟᱵᱚ ᱛᱤᱱᱨᱮ ᱢᱟᱹᱥᱤ ᱵᱚᱱ ᱟᱛᱟᱝ ᱫᱮ ᱠᱟᱱ, ᱛᱤᱱᱨᱮ ᱩᱱᱤ ᱵᱟᱵᱟᱧᱪᱟᱣᱮᱫ ᱠᱟᱱᱟ ᱢᱮᱱᱛᱮ, ᱱᱩᱭ ᱠᱟᱱ ᱜᱮᱭᱟ ᱟᱹᱭᱩᱨᱤᱡ, ᱤᱧ ᱜᱮ ᱱᱩᱭ ᱜᱮ ᱡᱤᱵᱚᱱ ᱮᱢᱚᱜ ᱠᱟᱱᱟᱭ, ᱟᱨ ᱱᱩᱭ ᱨᱮᱜᱮ ᱪᱷᱟᱢᱟ ᱢᱮᱱᱟᱜᱼᱟ, ᱱᱩᱭ ᱨᱮ ᱠᱟᱹᱭ ᱨᱮ ᱤᱠᱟᱹ ᱢᱮᱱᱟᱜᱼᱟ, ᱟᱨ ᱱᱩᱭ ᱜᱮ ᱡᱤᱥᱩ ᱢᱟᱹᱥᱤ ᱜᱮ ᱡᱟᱭᱡᱩᱜᱽ ᱡᱤᱭᱚᱱᱮ ᱮᱢ ᱫᱟᱲᱮᱧᱟ᱾ ᱚᱠᱚᱭ ᱱᱚᱣᱟ ᱯᱟᱹᱛᱭᱟᱹᱜ ᱠᱟᱱ ᱟᱨ ᱨᱮ ᱟᱛᱟᱝ ᱫᱮ ᱠᱟᱱ, ᱵᱤᱥᱣᱟᱹᱥᱚᱜ ᱠᱟᱱ ᱡᱤᱥᱩ ᱨᱮ ᱟᱨ ᱟᱯᱱᱟᱨ ᱫᱮ ᱠᱟᱱ, ᱩᱱ ᱦᱤᱞᱳᱜ ᱠᱷᱚᱱ ᱜᱮ ᱩᱱᱤ ᱫᱚ ᱱᱟᱣᱟ ᱡᱤᱭᱚᱱᱮ ᱧᱟᱢ ᱫᱟ, ᱱᱟᱣᱟ᱾ ᱟᱨ ᱚᱸᱰᱮ ᱵᱚᱱ ᱱᱟᱣᱟ ᱟᱹᱨᱩᱜ ᱠᱟᱱᱟ ᱵᱚᱱ ᱟᱨ ᱵᱮᱱᱟᱣᱮᱫ ᱵᱚᱱᱟ ᱟᱵᱚᱣᱟᱜ ᱢᱟᱨᱮᱭᱟᱜ ᱚᱠᱟᱴᱟᱜ ᱦᱩᱫᱤᱥ, ᱵᱟᱹᱲᱤᱡ ᱪᱤᱱᱛᱟᱹ ᱵᱷᱟᱵᱽᱱᱟ, ᱵᱟᱹᱲᱤᱡ ᱵᱟᱹᱲᱤᱡ ᱪᱮᱫ ᱠᱚᱪᱚᱝ ᱠᱚᱵᱚᱱ ᱠᱟᱹᱢᱤᱭᱮᱫ ᱠᱟᱱ ᱛᱟᱦᱮᱸᱜᱼᱟ, ᱢᱮᱱᱠᱷᱟᱱ ᱤᱥᱥᱚᱨ ᱟᱵᱚ ᱚᱱᱟ ᱠᱷᱚᱱᱮ ᱵᱟᱧᱪᱟᱣᱮᱫ ᱵᱚᱱᱟ, ᱟᱵᱚᱣᱟᱜ ᱡᱤᱵᱚᱱᱮ ᱪᱮᱧᱡᱽ ᱟᱨ ᱵᱚᱫᱚᱞᱮᱫ ᱠᱟᱱ ᱛᱟᱵᱚᱱᱟᱭ᱾ ᱛᱚ ᱚᱱᱟ ᱠᱟᱨᱚᱱ ᱛᱮ ᱟᱵᱚ ᱱᱟᱣᱟ ᱥᱤᱨᱡᱚᱱ, ᱚᱱᱟᱛᱮ ᱱᱟᱣᱟ ᱰᱟᱦᱟᱨ ᱵᱚᱱ ᱛᱟᱲᱟᱢ ᱮᱫᱟ, ᱚᱠᱟᱨᱮ ᱡᱤᱥᱩ ᱢᱟᱹᱥᱤ ᱟᱵᱚ ᱪᱮᱫ ᱟᱵᱚᱱ ᱠᱟᱱ ᱚᱠᱟ ᱠᱟᱛᱷᱟ ᱠᱚ, ᱟᱨ ᱚᱱᱟ ᱞᱮᱠᱟ ᱛᱮᱵᱚᱱ ᱟᱵᱚ ᱵᱚᱱ ᱪᱟᱞᱟᱜᱼᱟ᱾ ᱛᱚ ᱚᱱᱟ ᱠᱟᱨᱚᱱ ᱛᱮ ᱱᱚᱰᱮ ᱟᱨᱦᱚᱸ ᱟᱭᱡᱟᱭᱟ ᱨᱮᱵᱚᱱ ᱧᱮᱞ ᱫᱟᱲᱮᱭᱟᱜ ᱠᱟᱱᱟ, ᱱᱚᱰᱮ ᱦᱚᱸ ᱢᱤᱫᱴᱮᱡ ᱠᱟᱛᱷᱟᱭ ᱢᱮᱱᱫᱟ ᱡᱮ ᱟᱭᱡᱟᱭᱟ ᱪᱮᱯᱴᱟᱨ 43 ᱵᱷᱟᱨᱥ 18 ᱟᱨ 19 ᱨᱮᱵᱚᱱ ᱧᱮᱞ ᱫᱟᱲᱮᱭᱟᱜ ᱠᱟᱱᱟ᱾ ᱱᱚᱰᱮ ᱢᱮᱱᱫᱟ ᱡᱮ, ᱯᱟᱹᱦᱤᱞᱟᱜ ᱠᱚᱫᱚ ᱟᱞᱚᱯᱮ ᱫᱤᱥᱟᱹᱭᱟ, ᱥᱮᱫᱟᱭ ᱨᱮᱭᱟᱜ ᱟᱜ ᱠᱚᱫᱚ ᱟᱞᱚᱯᱮ ᱢᱚᱱᱮᱭᱟᱜᱼᱟ᱾ ᱪᱮᱫ ᱢᱮᱱᱫᱟ ᱡᱮ ᱯᱟᱹᱦᱤᱞᱟᱜ ᱠᱚᱫᱚ ᱟᱞᱚᱯᱮ ᱫᱤᱥᱟᱹᱭᱟ, ᱡᱮ ᱪᱟᱞᱟᱣᱮᱱ ᱵᱚᱪᱷᱚᱨ ᱨᱮᱭᱟᱜ ᱥᱮ ᱪᱟᱞᱟᱣ ᱫᱤᱱ ᱨᱮᱭᱟᱜ ᱠᱚ ᱟᱯᱮ ᱡᱤᱵᱚᱱ ᱨᱮ ᱪᱮᱫ ᱠᱚᱪᱚ ᱜᱷᱚᱴᱚᱱᱟ ᱠᱚ ᱯᱟᱨᱚᱢ ᱵᱟᱲᱟᱣ ᱠᱟᱱᱟ, ᱪᱮᱫ ᱪᱚᱝ ᱦᱩᱭ ᱞᱮᱱᱟ, ᱪᱮᱫ ᱠᱚᱪᱚ ᱚᱠᱚᱭ ᱛᱮ ᱵᱟᱹᱲᱤᱡ ᱥᱮᱫ ᱯᱮ ᱢᱚᱦᱰᱟᱣ ᱠᱟᱱ ᱛᱟᱦᱮᱸ, ᱢᱟᱱᱮ ᱪᱮᱫ ᱯᱮ ᱠᱟᱹᱢᱤ ᱟᱹᱜᱩ ᱞᱮᱫᱟ, ᱵᱟᱹᱲᱤᱡ ᱵᱟᱹᱲᱤᱡ ᱠᱟᱹᱢᱤ ᱯᱮ ᱠᱟᱹᱢᱤᱭᱮᱫ ᱠᱟᱱ ᱛᱟᱦᱮᱸᱜᱼᱟ, ᱚᱱᱟ ᱠᱚ ᱟᱞᱚᱯᱮ ᱫᱤᱥᱟᱹᱭᱟ ᱟᱨ ᱚᱱᱟ ᱠᱚ ᱵᱤᱥᱚᱭ ᱛᱮ ᱟᱞᱚᱯᱮ ᱟᱞᱳᱪᱚᱱᱟ ᱵᱟᱲᱟᱭᱟ᱾ ᱮᱱᱛᱮ ᱧᱮᱞ ᱯᱮ, ᱢᱤᱫᱴᱮᱱ ᱱᱟᱣᱟᱱᱟᱜ ᱤᱧ ᱠᱟᱹᱢᱤᱭᱮᱫᱟ᱾ ᱯᱨᱚᱵᱷᱩᱭ ᱢᱮᱱᱫᱟᱭ, ᱮᱱᱛᱮ ᱤᱥᱥᱚᱨ ᱫᱚ ᱱᱟᱣᱟ ᱱᱟᱣᱟ ᱠᱟᱹᱢᱤ ᱤᱥᱥᱚᱨ ᱠᱟᱱᱟᱭ᱾ ᱚᱱᱟᱛᱮ ᱱᱟᱣᱟ ᱱᱟᱣᱟ ᱤᱥᱥᱚᱨ ᱠᱟᱹᱢᱤ ᱤᱥᱥᱚᱨ ᱠᱟᱱᱟ᱾ ᱚᱱᱟᱛᱮ ᱩᱱᱤ ᱨᱮᱵᱚᱱ ᱵᱷᱚᱨᱥᱟᱜᱼᱟ᱾ ᱚᱱᱟᱛᱮ ᱟᱵᱚ ᱢᱟᱨᱮ ᱠᱟᱛᱷᱟ ᱫᱚ ᱵᱟᱵᱚᱱ ᱫᱤᱥᱟᱹᱭᱟ᱾ ᱠᱟᱨᱚᱱ ᱪᱮᱫ? ᱩᱱᱤ ᱫᱚ ᱱᱚᱝᱠᱟᱱ ᱦᱟᱦᱟᱲᱟ ᱯᱨᱚᱵᱷᱩ ᱠᱟᱱᱟᱭ, ᱚᱠᱟᱨᱮ ᱰᱟᱦᱟᱨ ᱵᱟᱹᱱᱩᱜ, ᱚᱸᱰᱮ ᱰᱟᱦᱟᱨᱮ ᱡᱷᱤᱡᱟ᱾ ᱦᱚᱭᱛᱳ ᱟᱢ ᱞᱟᱹᱜᱤᱫ ᱰᱟᱦᱟᱨ ᱵᱚᱱᱫᱚ ᱟᱠᱟᱱᱟ, ᱫᱩᱣᱟᱹᱨ ᱫᱚ ᱵᱚᱱᱫᱚ ᱜᱮᱭᱟ, ᱢᱮᱱᱠᱷᱟᱱ ᱯᱨᱚᱵᱷᱩ ᱡᱤᱥᱩ ᱢᱟᱹᱥᱤ ᱟᱢ ᱞᱟᱹᱜᱤᱫ ᱫᱩᱣᱟᱹᱨᱮ ᱡᱷᱤᱡᱟ᱾ ᱚᱠᱟᱨᱮ ᱦᱚᱭᱛᱳ ᱟᱢ ᱢᱚᱨᱩᱵᱷᱩᱢᱤ ᱨᱮ ᱢᱮᱱᱟᱢᱟ, ᱮᱠᱫᱚᱢ ᱢᱟᱱᱮ ᱚᱠᱟ, ᱢᱟᱱᱮ ᱫᱟᱜ ᱵᱟᱹᱱᱩᱜ, ᱚᱠᱟᱨᱮ ᱵᱟᱝ ᱛᱩᱫᱩᱜ ᱠᱟᱱ, ᱢᱮᱱᱠᱷᱟᱱ ᱚᱸᱰᱮ ᱯᱨᱚᱵᱷᱩ ᱫᱟᱜ ᱮ ᱛᱩᱫ ᱫᱟᱲᱮᱭᱟᱜᱼᱟ᱾ ᱛᱟᱨ ᱢᱟᱱᱮ ᱚᱠᱟᱨᱮ ᱥᱟᱱᱛᱤ ᱵᱟᱹᱱᱩᱜ, ᱚᱸᱰᱮ ᱟᱢ ᱥᱟᱱᱛᱤ ᱮᱢ ᱫᱟᱲᱮᱭᱟᱢᱟ᱾ ᱟᱢᱟᱜ ᱚᱱᱛᱚᱨ ᱨᱮ ᱥᱟᱱᱛᱤ ᱵᱟᱹᱱᱩᱜ ᱠᱷᱟᱱ, ᱟᱢ ᱥᱟᱱᱛᱤ ᱮᱢ ᱫᱟᱲᱮᱭᱟᱢᱟ᱾ ᱟᱢ ᱞᱟᱹᱜᱤᱫ ᱟᱢ ᱦᱩᱫᱤᱥᱚᱜ ᱠᱟᱱ ᱠᱷᱟᱱ, ᱤᱧᱟᱹᱜ ᱫᱩᱣᱟᱹᱨ ᱵᱚᱱᱫᱚ ᱟᱠᱟᱱᱟ, ᱵᱚᱨᱫᱟᱱ ᱫᱩᱣᱟᱹᱨ ᱠᱚ ᱵᱚᱱᱫᱚ ᱪᱟᱵᱟᱣ ᱟᱠᱟᱱᱟ, ᱢᱮᱱᱠᱷᱟᱱ ᱵᱟᱭᱵᱮᱞ ᱮ ᱢᱮᱱᱫᱟ, ᱟᱢ ᱤᱥᱚᱨᱮ ᱢᱮᱱᱫᱟ, ᱱᱟᱣᱟᱭ ᱠᱟᱹᱢᱤᱭᱟ ᱟᱨ ᱵᱚᱨᱫᱟᱱ ᱨᱮᱭᱟᱜ ᱫᱩᱣᱟᱹᱨ ᱦᱚᱸᱭ ᱡᱷᱤᱡ ᱫᱟᱲᱮᱭᱟᱜᱼᱟ᱾ ᱚᱱᱟ ᱠᱟᱨᱚᱱ ᱛᱮ ᱢᱟᱨᱮᱭᱟᱜ ᱠᱟᱛᱷᱟ ᱟᱞᱚᱯᱮ ᱫᱤᱥᱟᱹᱭᱟ᱾ ᱢᱟᱨᱮᱭᱟᱜ ᱠᱟᱛᱷᱟ ᱫᱤᱥᱟᱹ ᱪᱮᱫ ᱞᱮᱠᱟ ᱵᱚᱱ, ᱚᱱᱟ ᱟᱞᱚᱯᱮ ᱫᱤᱥᱟᱹᱭᱟ᱾ ᱠᱟᱨᱚᱱ ᱪᱮᱫᱟᱜ? ᱚᱱᱟ ᱠᱟᱛᱷᱟ ᱵᱚᱱ ᱫᱤᱥᱟᱹᱭ ᱠᱷᱟᱱ ᱟᱨ ᱵᱟᱹᱲᱤᱡ ᱥᱚᱢᱚᱭ ᱚᱠᱛᱮ ᱵᱚᱱ ᱛᱟᱦᱮᱸ ᱠᱟᱱ, ᱚᱱᱟ ᱠᱟᱛᱷᱟ ᱵᱚᱱ ᱫᱤᱥᱟᱹᱭ ᱠᱟᱱ ᱠᱷᱟᱱ, ᱦᱚᱭᱛᱳ ᱚᱱᱟ ᱨᱩᱣᱟᱹᱲ ᱦᱮᱡ ᱫᱟᱲᱮᱭᱟᱜᱼᱟ ᱟᱢᱨᱮ᱾ ᱚᱱᱟᱛᱮ ᱟᱞᱚᱯᱮ ᱫᱤᱥᱟᱹ ᱵᱟᱲᱟᱭᱟ᱾ ᱪᱮᱫ ᱞᱮᱠᱟ ᱢᱤᱫᱴᱮᱱ ᱩᱫᱟᱦᱚᱨᱚᱱ ᱯᱷᱮᱱ ᱠᱟᱛᱷᱟ ᱵᱚᱱ ᱟᱸᱡᱚᱢ ᱞᱮᱠᱷᱟᱱ, ᱩᱫᱟᱦᱚᱨᱚᱱ ᱛᱤᱧ ᱢᱮᱱ ᱞᱮᱠᱷᱟᱱ, ᱮᱠᱡᱟᱢᱯᱚᱞ ᱢᱤᱫᱴᱮᱱ, ᱡᱩᱫᱤ ᱟᱢ ᱜᱷᱟᱣ ᱠᱟᱱ ᱠᱷᱟᱡ ᱡᱟᱦᱟᱸ ᱨᱮ, ᱚᱱᱟ ᱜᱷᱟᱣ ᱡᱩᱫᱤ ᱨᱚᱦᱚᱲ ᱮᱱᱟ, ᱢᱮᱱᱠᱷᱟᱱ ᱚᱱᱟ ᱨᱚᱦᱚᱲ ᱜᱷᱟᱣ ᱫᱚ ᱟᱨᱦᱚᱸᱢ ᱥᱩᱴᱩᱡ ᱮᱦᱚᱵ ᱮᱫᱟ, ᱟᱢᱫᱚᱢ ᱥᱩᱴᱩᱡ ᱮᱫᱟ᱾ ᱛᱚ ᱚᱱᱟ ᱡᱩᱫᱤ ᱟᱨᱦᱚᱸᱢ ᱥᱩᱴᱩᱡ ᱵᱟᱲᱟᱭ ᱠᱷᱟᱡ, ᱛᱚ ᱚᱱᱟ ᱜᱷᱟᱣ ᱫᱚ ᱟᱨᱦᱚᱸ ᱦᱩᱭᱩᱜᱼᱟ, ᱚᱸᱰᱮ ᱟᱨᱦᱚᱸ ᱜᱷᱟᱣ ᱦᱩᱭ ᱫᱟᱲᱮᱭᱟᱜᱼᱟ᱾ ᱴᱷᱤᱠ ᱚᱱᱠᱟ ᱞᱮᱠᱟ ᱜᱮ ᱪᱟᱞᱟᱣ ᱫᱤᱱ ᱨᱮ ᱠᱟᱛᱷᱟ ᱵᱚᱱ ᱫᱤᱥᱟᱹ ᱵᱟᱲᱟᱭ ᱠᱷᱟᱡ, ᱚᱱᱟ ᱟᱨᱦᱚᱸ ᱚᱱᱟ ᱴᱮᱱᱥᱚᱱ ᱠᱚ ᱵᱟᱹᱲᱤᱡᱟᱜ ᱦᱚᱭᱛᱮ ᱨᱩᱣᱟᱹᱲ ᱦᱮᱡ ᱫᱟᱲᱮᱭᱟᱜᱼᱟ᱾ ᱚᱱᱟ ᱠᱟᱨᱚᱱ ᱛᱮ ᱟᱵᱚ ᱵᱟᱵᱚᱱ ᱫᱤᱥᱟᱹᱭᱟ, ᱚᱱᱟ ᱯᱟᱨᱚᱢ ᱪᱟᱞᱟᱣ ᱮᱱᱟ᱾ ᱟᱨ ᱵᱟᱭᱵᱮᱞ ᱮ ᱢᱮᱱᱫᱟ, ᱵᱟᱭᱵᱮᱞ ᱡᱤᱥᱩ ᱢᱟᱹᱥᱤ ᱪᱮᱫ ᱞᱮᱠᱟ ᱵᱟᱭᱵᱮᱞ ᱮ ᱢᱮᱱᱫᱟ, ᱚᱠᱚᱭ ᱠᱟᱹᱭ ᱠᱟᱜ ᱩᱱᱤᱭᱟᱜ ᱠᱟᱹᱭ, ᱯᱨᱚᱵᱷᱩ ᱚᱠᱚᱭ ᱠᱟᱹᱭ ᱠᱟᱜ ᱩᱱᱤᱭᱟᱜ ᱤᱠᱟᱹᱭ ᱫᱤ ᱠᱟᱱᱟ, ᱟᱨ ᱤᱥᱚᱨ ᱚᱱᱟ ᱦᱤᱲᱤᱧ ᱫᱟᱭ, ᱩᱱᱤ ᱚᱱᱟ ᱵᱟᱭ ᱫᱤᱥᱟᱹᱭᱟ᱾ ᱴᱷᱤᱠ ᱚᱱᱠᱟ ᱞᱮᱠᱟ ᱜᱮ ᱛᱮᱦᱮᱧ ᱟᱵᱚ ᱦᱚᱸ ᱚᱱᱟ ᱫᱤᱱ, ᱵᱟᱹᱲᱤᱡᱟᱜ ᱫᱤᱱ ᱪᱮᱫ ᱞᱮᱠᱟ ᱯᱟᱨᱚᱢ ᱪᱟᱞᱟᱣᱱᱟ ᱵᱟᱵᱚᱱ ᱫᱤᱥᱟᱹ ᱵᱟᱲᱟᱭᱟ᱾ ᱱᱤᱛᱚᱜ ᱞᱟᱦᱟ ᱥᱮᱫ ᱵᱚᱱ ᱠᱚᱭ ᱠᱟᱜ ᱠᱚᱣᱟ, ᱡᱤᱥᱩ ᱢᱟᱹᱥᱤ ᱥᱟᱱᱛᱤ ᱮᱢ ᱠᱟᱜ ᱵᱚᱱᱟ, ᱟᱨ ᱩᱱᱤ ᱛᱟᱭᱚᱢ ᱛᱮᱵᱚᱱ ᱪᱟᱞᱟᱜᱼᱟ᱾ ᱚᱠᱟᱨᱮ ᱚᱸᱰᱮ ᱜᱮ ᱟᱵᱚ ᱡᱟᱭᱡᱩᱜᱽ ᱡᱤᱭᱚᱱ ᱵᱚᱱ ᱧᱟᱢᱟ᱾ ᱟᱨ ᱚᱸᱰᱮ ᱜᱮ ᱥᱟᱱᱛᱤ ᱢᱮᱱᱟᱜ ᱛᱟᱵᱚᱱᱟ ᱵᱚᱭᱦᱟ ᱢᱤᱥᱨᱟ ᱠᱚ᱾ ᱩᱱᱤ ᱨᱮ ᱵᱷᱚᱨᱥᱟ ᱵᱚᱱ ᱫᱚᱦᱚᱭᱟ, ᱩᱱᱤ ᱥᱮᱫ ᱵᱚᱱ ᱠᱚᱭᱚᱜ ᱠᱟᱜᱼᱟ, ᱠᱟᱨᱚᱱ ᱩᱱᱤ ᱟᱵᱚᱭ ᱫᱩᱞᱟᱹᱲᱮᱫ ᱵᱚᱱ ᱠᱟᱱᱟ᱾ ᱚᱱᱟᱛᱮ ᱫᱮᱞᱟ ᱱᱚᱣᱟ ᱵᱚᱪᱷᱚᱨ ᱨᱮ ᱛᱮᱦᱮᱧ ᱡᱩᱫᱤ ᱟᱯᱮ ᱪᱮᱫ ᱠᱚᱪᱚ ᱟᱯᱮ ᱢᱚᱱᱮ ᱢᱮᱱᱟᱜ ᱛᱟᱯᱮᱭᱟ, ᱟᱯᱮ ᱤᱪᱪᱷᱟ ᱠᱚ ᱢᱮᱱᱟᱜ ᱛᱟᱯᱮᱭᱟ, ᱵᱟᱭᱵᱮᱞ ᱮ ᱢᱮᱱᱫᱟ, ᱟᱢ ᱱᱤᱡᱮᱨ ᱡᱤᱢᱟᱹᱜ ᱢᱮ ᱟᱨ ᱵᱷᱚᱨᱥᱟ ᱫᱚᱦᱚᱭ ᱢᱮ, ᱛᱚ ᱯᱨᱚᱵᱷᱩ ᱟᱢᱟᱜ ᱢᱚᱱᱮ ᱡᱚᱝ ᱠᱚᱭ ᱯᱩᱨᱟᱹᱣ ᱛᱟᱢᱟ᱾ ᱚᱱᱟᱛᱮ ᱯᱨᱚᱵᱷᱩ ᱡᱤᱥᱩ ᱨᱮ ᱵᱤᱥᱣᱟᱥ ᱫᱚᱦᱚᱭ ᱯᱮ ᱟᱨ ᱠᱚᱭ ᱡᱚᱝ ᱨᱮ ᱛᱟᱦᱮᱱ ᱯᱮ᱾ ᱦᱮ ᱯᱨᱚᱵᱷᱩ, ᱢᱮᱛᱟᱭ ᱯᱮ, ᱦᱮ ᱯᱨᱚᱵᱷᱩ, ᱱᱚᱣᱟ ᱵᱚᱪᱷᱚᱨ ᱨᱮ ᱡᱤᱥᱩ ᱢᱟᱹᱥᱤ ᱟᱢ ᱵᱷᱚᱨᱟᱹᱧ ᱢᱮ᱾ ᱥᱟᱹᱨᱤ ᱜᱮ ᱤᱥᱚᱨ ᱟᱢᱮ ᱵᱷᱚᱨ ᱟᱢᱟ᱾ ᱵᱚᱭᱦᱟ ᱢᱤᱥᱨᱟ ᱠᱚ, ᱟᱢᱟᱜ ᱚᱱᱛᱚᱨ ᱯᱨᱚᱵᱷᱩ ᱡᱤᱥᱩ ᱞᱟᱹᱜᱤᱫ ᱡᱷᱤᱡ ᱢᱮ᱾ ᱟᱢᱟᱜ ᱚᱱᱛᱚᱨ ᱛᱮ ᱯᱨᱚᱵᱷᱩ ᱡᱤᱥᱩ ᱫᱤᱥᱟᱹᱭᱮᱢ᱾ ᱥᱟᱹᱨᱤᱜᱮ ᱟᱢᱟᱜ ᱚᱱᱛᱚᱨ ᱨᱮ ᱦᱟᱦᱟᱲᱟ ᱦᱟᱦᱟᱲᱟ ᱠᱟᱹᱢᱤᱢ ᱧᱮᱞ ᱫᱟᱲᱮᱭᱟᱜᱼᱟ᱾ ᱛᱮᱦᱮᱧ ᱡᱩᱫᱤ ᱥᱟᱭᱛᱟᱱ ᱦᱚᱭᱛᱮ ᱟᱢ ᱵᱟᱫᱷᱟᱭ ᱟᱹᱜᱩᱭᱮᱫᱟ, ᱨᱚᱠᱟᱯᱚᱴ ᱮ ᱟᱹᱜᱩᱭᱮᱫᱟ, ᱟᱢ ᱵᱟᱭ ᱞᱟᱦᱟ ᱦᱚᱪᱚ ᱫᱟᱲᱮᱭᱟᱢ ᱠᱟᱱᱟ, ᱢᱮᱱᱠᱷᱟᱱ ᱯᱨᱚᱵᱷᱩ ᱡᱤᱥᱩ ᱨᱮ ᱵᱤᱥᱣᱟᱥ ᱫᱚᱦᱚᱭ ᱢᱮ᱾ ᱯᱨᱚᱵᱷᱩ ᱡᱤᱥᱩ ᱨᱮ ᱵᱤᱥᱣᱟᱥ ᱫᱚᱦᱚᱭ ᱯᱮ᱾ ᱟᱯᱮ ᱥᱟᱭᱛᱟᱱ ᱠᱷᱚᱱ ᱮ ᱵᱟᱧᱪᱟᱣ ᱯᱮᱭᱟ᱾ ᱥᱟᱭᱛᱟᱱ ᱵᱟᱭ ᱪᱤᱠᱟ ᱫᱟᱲᱮ ᱯᱮᱭᱟ, ᱵᱟᱭ ᱡᱚᱴᱮᱫ ᱫᱟᱲᱮ ᱯᱮᱭᱟ᱾ ᱡᱩᱫᱤ ᱡᱤᱥᱩ ᱨᱮ ᱢᱚᱡᱽ ᱛᱮᱯᱮ ᱛᱟᱦᱮᱱ ᱠᱷᱟᱱ, ᱵᱤᱥᱣᱟᱥ ᱨᱮ ᱠᱮᱴᱮᱡ ᱯᱮ ᱛᱟᱦᱮᱱ ᱠᱷᱟᱱ, ᱢᱚᱡᱽ ᱵᱤᱥᱣᱟᱥ ᱯᱮ ᱫᱚᱦᱚ ᱞᱮᱠᱷᱟᱱ ᱯᱨᱚᱵᱷᱩ ᱨᱮ, ᱟᱯᱮ ᱛᱤᱥ ᱦᱚᱸ ᱥᱟᱭᱛᱟᱱ ᱚᱱᱠᱟᱱ ᱵᱟᱹᱲᱤᱡ ᱰᱟᱦᱟᱨ ᱵᱟᱭ ᱤᱫᱤ ᱫᱟᱲᱮ ᱯᱮᱭᱟ᱾ ᱚᱱᱟᱛᱮ ᱡᱤᱥᱩ ᱨᱮ ᱟᱯᱮ ᱢᱚᱡᱽ ᱵᱤᱥᱣᱟᱹᱥ ᱫᱚᱦᱚᱭ ᱯᱮ, ᱟᱨ ᱩᱱᱤ ᱥᱮᱫ ᱠᱚᱭᱚᱜ ᱯᱮ, ᱟᱨ ᱩᱱᱤ ᱜᱮ ᱟᱯᱮ ᱰᱟᱦᱟᱨ ᱮ ᱡᱷᱤᱡ ᱟᱯᱮᱭᱟ᱾ ᱯᱨᱚᱵᱷᱩ ᱟᱯᱮ ᱵᱷᱚᱨ ᱟᱯᱮ ᱢᱟ᱾ ᱱᱚᱣᱟ ᱤᱥᱚᱨ ᱠᱟᱛᱷᱟ ᱟᱸᱡᱚᱢ ᱠᱟᱨᱚᱱ ᱛᱮ ᱯᱨᱚᱵᱷᱩ ᱟᱯᱮ ᱥᱚᱸᱜᱮ ᱢᱮᱱᱟᱭᱟ, ᱟᱹᱭᱩᱨ ᱯᱮᱭᱟᱭ᱾ ᱟᱨ ᱛᱤᱦᱤᱧ ᱱᱚᱣᱟ ᱪᱮᱱᱮᱞ ᱨᱮ ᱡᱩᱫᱤ ᱡᱟᱦᱟᱸᱭ ᱱᱟᱣᱟ ᱜᱮᱯᱮ ᱦᱮᱡ ᱠᱟᱱ ᱠᱷᱟᱡ, ᱯᱨᱚᱛᱷᱚᱢ ᱵᱟᱨ ᱯᱮ ᱧᱮᱞᱮᱫ ᱠᱟᱱ ᱠᱷᱟᱡ, ᱛᱚ ᱥᱚᱸᱜᱮ ᱛᱮ ᱥᱟᱵᱥᱠᱨᱟᱭᱤᱵ ᱛᱚᱨᱟᱭ ᱛᱟᱵᱚᱱ ᱯᱮ, ᱞᱟᱭᱤᱠ ᱛᱚᱨᱟᱭ ᱛᱟᱵᱚᱱ ᱯᱮ᱾ ᱟᱨ ᱡᱮᱢᱚᱱ ᱦᱤᱡᱩᱜ ᱫᱤᱱ ᱨᱮ ᱟᱯᱮ ᱦᱚᱸ ᱱᱟᱣᱟ ᱱᱟᱣᱟ ᱴᱤᱪᱤᱝ ᱤᱧ ᱟᱯᱞᱳᱰ ᱞᱮᱠᱷᱟᱡ, ᱥᱮᱨᱮᱧ ᱠᱚᱧ ᱟᱯᱞᱳᱰ ᱞᱮᱠᱷᱟᱡ, ᱚᱱᱟ ᱡᱮᱢᱚᱱ ᱯᱮ ᱯᱨᱚᱛᱷᱚᱢ ᱨᱮ ᱟᱯᱮ ᱯᱮ ᱧᱮᱞ ᱯᱟᱲᱟᱣ᱾ ᱥᱳ ᱤᱥᱚᱨ ᱟᱹᱰᱤ ᱵᱷᱚᱨ ᱟᱯᱮ ᱢᱟ᱾ ᱱᱤᱭᱟᱹ ᱜᱮ ᱛᱮᱦᱮᱧᱟᱜ ᱤᱥᱚᱨ ᱠᱟᱛᱷᱟ ᱛᱟᱦᱮᱸ ᱠᱟᱱᱟ᱾ ᱟᱨ ᱟᱥᱚᱜ ᱠᱟᱹᱱᱟᱹᱧ ᱡᱮ ᱱᱚᱣᱟ ᱠᱟᱛᱷᱟ ᱟᱸᱡᱚᱢ ᱛᱮ ᱟᱯᱮ ᱥᱟᱱᱛᱤ ᱯᱮ ᱧᱟᱢ ᱠᱮᱫᱟ ᱟᱨ ᱯᱨᱚᱵᱷᱩ ᱟᱯᱮ ᱵᱷᱚᱨ ᱟᱯᱮᱭᱟᱭ᱾